ᱟᱵᱚ ᱥᱢᱟᱨᱴᱯᱷᱳᱱ ᱠᱚᱨᱮ ᱚᱞᱪᱤᱠᱤ ᱛᱮ ᱚᱞ ᱞᱟᱹᱜᱤᱫ ᱮᱛᱚᱦᱚᱵ ᱨᱮ ᱟᱵᱚ ᱯᱞᱮ ᱥᱴᱳᱨ ᱠᱷᱚᱱ ᱢᱤᱫᱴᱮᱱ ᱮᱯ ᱵᱚ ᱰᱟᱣᱩᱱᱞᱳᱰᱟ, ᱱᱤᱭᱟᱹ ᱡᱤᱵᱳᱨᱰ ᱮᱯ᱾ ᱡᱤᱵᱳᱨᱰ ᱱᱚᱰᱮ ᱵᱚ ᱥᱮᱸᱫᱽᱨᱟᱭᱟ᱾ ᱱᱚᱜᱼᱚ ᱱᱟᱴᱟᱝ ᱮᱯ ᱤᱧ ᱫᱚ ᱞᱟᱦᱟ ᱠᱷᱚᱱ ᱜᱤᱧ ᱰᱟᱣᱩᱱᱞᱳᱰ ᱠᱟᱫᱟ, ᱚᱱᱟᱛᱮ ᱰᱟᱣᱩᱱᱞᱳᱰ ᱢᱮᱱᱟᱜ ᱠᱟᱫᱟ᱾ ᱟᱯᱮ ᱠᱚᱣᱟᱜ ᱨᱮ ᱰᱟᱣᱩᱱᱞᱳᱰ ᱵᱟᱝ ᱛᱟᱦᱮᱱ ᱠᱷᱟᱱ ᱯᱮ ᱰᱟᱣᱩᱱᱞᱳᱰᱟ᱾ ᱚᱱᱟ ᱛᱟᱭᱚᱢ ᱥᱮᱴᱤᱝ ᱨᱮ ᱪᱟᱞᱟᱜ ᱦᱩᱭᱩᱜ ᱛᱟᱵᱚᱱᱟ᱾ ᱥᱮᱴᱤᱝ ᱨᱮ ᱪᱟᱞᱟᱣ ᱠᱟᱛᱮ ᱱᱤᱭᱟᱹ ᱮᱰᱤᱥᱚᱱᱟᱞ ᱥᱮᱴᱤᱝ ᱡᱟᱦᱟᱸ ᱢᱮᱱᱟᱜ ᱠᱟᱫᱟ, ᱚᱸᱰᱮ ᱵᱚᱞᱚᱱ ᱦᱩᱭᱩᱜᱼᱟ᱾ ᱮᱰᱤᱥᱚᱱᱟᱞ ᱥᱮᱴᱤᱝ ᱨᱮ ᱵᱚᱞᱚ ᱛᱟᱭᱚᱢ ᱞᱮᱝᱜᱩᱭᱮᱡᱮᱥ ᱟᱨ ᱤᱱᱯᱩᱴ, ᱱᱚᱣᱟ ᱨᱮ ᱵᱚᱞᱚᱜ ᱦᱩᱭᱩᱜᱼᱟ᱾ ᱵᱚᱞᱚ ᱛᱟᱭᱚᱢ ᱠᱟᱨᱮᱱᱴ ᱠᱤᱵᱳᱨᱰ ᱨᱮ ᱡᱤᱵᱳᱨᱰ ᱥᱤᱞᱮᱠᱴ ᱦᱩᱭᱩᱜᱼᱟ᱾ ᱱᱚᱸᱰᱮ ᱫᱚ ᱤᱧ ᱞᱟᱦᱟ ᱠᱷᱚᱱ ᱜᱮ ᱥᱤᱞᱮᱠᱴ ᱜᱮ ᱢᱮᱱᱟᱜ ᱛᱤᱧᱟᱹ᱾ ᱚᱱᱟ ᱞᱟᱛᱟᱨ ᱨᱮᱜᱮ ᱢᱮᱱᱟᱜ ᱠᱟᱫᱟ ᱢᱮᱱᱮᱡᱽ ᱠᱤᱵᱳᱨᱰ᱾ ᱚᱱᱟ ᱢᱮᱱᱮᱡᱽ ᱠᱤᱵᱳᱨᱰ ᱨᱮ ᱚᱛᱟᱭ ᱛᱟᱭᱚᱢ ᱱᱚᱸᱰᱮ ᱡᱤᱵᱳᱨᱰ ᱚᱱ ᱜᱮ ᱢᱮᱱᱟᱜ ᱠᱟᱫᱟ᱾ ᱡᱩᱫᱤ ᱟᱯᱮ ᱚᱱ ᱵᱟᱝ ᱛᱟᱦᱮᱱ ᱠᱷᱟᱡ ᱯᱮ ᱚᱱᱟ᱾ ᱚᱱᱟ ᱞᱟᱛᱟᱨ ᱨᱮ ᱥᱮᱴᱤᱝ ᱢᱮᱱᱟᱜ ᱠᱟᱫᱟ, ᱥᱮᱴᱤᱝ ᱨᱮ ᱪᱟᱞᱟᱜ ᱦᱩᱭᱩᱜᱼᱟ᱾ ᱥᱮᱴᱤᱝ ᱨᱮ ᱪᱟᱞᱟᱣ ᱠᱟᱛᱮ ᱪᱮᱛᱟᱱ ᱨᱮᱜᱮ ᱧᱮᱞᱚᱜ ᱠᱟᱱᱟ ᱞᱮᱝᱜᱩᱭᱮᱡᱽ᱾ ᱱᱚᱣᱟ ᱞᱮᱝᱜᱩᱭᱮᱡᱽ ᱨᱮ ᱪᱟᱞᱟᱣ ᱠᱟᱛᱮ ᱱᱚᱰᱮ ᱥᱟᱱᱛᱟᱲᱤ ᱵᱟᱝ ᱥᱤᱞᱮᱠᱴᱟ, ᱛᱚ ᱥᱟᱱᱛᱟᱲᱤ ᱵᱚ ᱮᱰᱟ᱾ ᱞᱟᱛᱟᱨ ᱨᱮ ᱢᱮᱱᱟᱜ ᱠᱟᱫᱟ ᱮᱰ ᱠᱤᱵᱳᱨᱰ, ᱚᱱᱟᱨᱮ ᱚᱛᱟᱭ ᱛᱟᱭᱚᱢ ᱱᱚᱰᱮ ᱱᱚᱝᱠᱟ ᱠᱟᱛᱮ ᱦᱚᱸᱵᱚ ᱥᱮᱸᱫᱽᱨᱟ ᱫᱟᱲᱮᱭᱟᱜᱼᱟ ᱥᱟᱱᱛᱟᱲᱤ᱾ ᱟᱨ ᱡᱩᱫᱤ ᱵᱟᱝ ᱵᱚ ᱧᱟᱢ ᱠᱷᱟᱡ ᱫᱚ ᱱᱚᱰᱮ ᱠᱷᱚᱡ ᱵᱚ ᱥᱟᱨᱪ ᱫᱟᱲᱮᱭᱟᱜᱼᱟ ᱥᱟᱱᱛᱟᱞᱤ᱾ ᱱᱚᱰᱮ ᱠᱷᱚᱡ ᱥᱟᱨᱪ ᱞᱮᱠᱷᱟᱱ ᱱᱚᱜᱼᱚ ᱱᱚᱝᱠᱟ ᱦᱤᱡᱩᱜ ᱠᱟᱱᱟ ᱞᱟᱛᱟᱨ ᱨᱮ᱾ ᱛᱚ ᱟᱵᱚ ᱚᱞᱪᱤᱠᱤ ᱵᱚ ᱥᱮᱸᱫᱽᱨᱟᱭᱮᱫ ᱠᱟᱱᱟ, ᱚᱱᱟᱛᱮ ᱚᱞᱪᱤᱠᱤ ᱵᱚ ᱥᱤᱞᱮᱠᱴ ᱠᱮᱫ ᱜᱮ᱾ ᱱᱚᱰᱮ ᱟᱵᱟᱨ ᱵᱟᱨᱭᱟ ᱚᱯᱥᱮᱱ ᱢᱮᱱᱟᱜ ᱠᱟᱫᱟ᱾ ᱟᱵᱚ ᱱᱤᱭᱟᱹ ABCD ᱚᱞ ᱠᱟᱛᱮ ᱚᱱᱠᱟᱛᱮ ᱥᱟᱱᱛᱟᱲᱤ ᱵᱚ ᱚᱞᱟ, ᱪᱤᱠᱤ ᱛᱮᱵᱚ ᱚᱞᱟ, ᱥᱮ ᱠᱷᱟᱹᱞᱤ ᱪᱤᱠᱤ ᱛᱮᱜᱮ? ᱱᱚᱰᱮ ᱫᱚ ᱱᱚᱝᱠᱟ ᱡᱩᱫᱤ ᱟᱵᱚ ᱵᱟᱥ ᱵᱚ ᱚᱞ ᱠᱷᱟᱱ, ᱱᱤᱭᱟᱹ ᱛᱮᱫᱚ BAS ᱚᱞ ᱞᱮᱠᱷᱟᱱ ᱜᱮ ᱳᱯ ᱟ ᱤᱥ ᱚᱱᱠᱟ ᱚᱞᱚᱜᱼᱟ᱾ ᱟᱨ ᱵᱟᱠᱷᱟᱱ ᱱᱤᱭᱟᱹᱴᱟᱜ ᱵᱚ ᱥᱤᱞᱮᱠᱴ ᱫᱟᱲᱮᱭᱟᱜᱼᱟ᱾ ᱱᱤᱭᱟᱹᱴᱟᱜ ᱫᱚ ᱡᱟᱦᱟᱸ ᱪᱤᱠᱤ ᱢᱮᱱᱟᱜ ᱠᱟᱫᱟ, ᱚᱱᱟ ᱪᱤᱠᱤ ᱧᱮᱞ ᱧᱮᱞ ᱛᱮᱜᱮ ᱵᱚ ᱚᱞ ᱫᱟᱲᱮᱭᱟᱜᱼᱟ᱾ ᱛᱚ ᱤᱧ ᱫᱚ ᱱᱤᱭᱟᱹᱴᱟᱜ ᱜᱤᱧ ᱥᱤᱞᱮᱠᱴ ᱮᱫᱟ᱾ ᱱᱤᱭᱟᱹ ᱥᱤᱞᱮᱠᱴ ᱠᱟᱛᱮ ᱞᱟᱛᱟᱨ ᱨᱮ ᱰᱟᱱ, ᱰᱟᱱ ᱦᱩᱭᱱᱟ, ᱱᱚᱸᱰᱮ ᱵᱚ ᱧᱮᱞ ᱧᱟᱢ ᱮᱫᱟ ᱦᱮᱡ ᱮᱱᱟ᱾ ᱛᱚ ᱱᱤᱛᱚᱝ ᱨᱩᱣᱟᱹᱲ ᱪᱟᱞᱟᱣ ᱠᱟᱛᱮ ᱵᱚ ᱚᱞ ᱞᱮᱜᱟ ᱠᱟᱜ ᱜᱮ᱾ ᱱᱚᱸᱰᱮ ᱱᱳᱴ ᱨᱮᱭᱟᱜ ᱤᱧ ᱡᱷᱤᱡ ᱞᱮᱜᱟᱭᱮᱫᱟ, ᱚᱞ ᱞᱮᱜᱟᱭᱟᱵᱚ ᱚᱠᱟ ᱞᱮᱠᱟ ᱚᱞᱚᱜ ᱠᱟᱱᱟ᱾ ᱛᱚ ᱱᱚᱸᱰᱮ ᱟᱵᱚ ᱠᱤᱵᱳᱨᱰ ᱵᱚ ᱧᱮᱞ ᱧᱟᱢ ᱮᱫᱟ, ᱱᱤᱭᱟᱹ ᱨᱮ ᱤᱝᱞᱤᱥ ᱠᱚ ᱩᱫᱩᱜ ᱮᱫᱟ᱾ ᱟᱵᱚ ᱱᱚᱸᱰᱮ ᱞᱮᱝᱜᱩᱭᱮᱡᱽ ᱪᱮᱧᱡᱽ ᱞᱟᱹᱜᱤᱫ ᱞᱟᱛᱟᱨ ᱨᱮ ᱡᱟᱦᱟᱸ ᱤᱝᱞᱤᱥ ᱟᱲᱮ ᱨᱮᱜᱮ ᱡᱟᱦᱟᱸ ᱜᱳᱞ ᱜᱮ ᱧᱮᱞᱚᱜ ᱠᱟᱱᱟ ᱵᱟᱴᱚᱱ, ᱚᱱᱟ ᱨᱮᱜᱮ ᱞᱤᱱ ᱦᱩᱭᱩᱜ ᱛᱟᱵᱚᱱᱟ᱾ ᱞᱤᱱ ᱛᱟᱭᱚᱢ ᱜᱮ ᱱᱚᱝᱠᱟ ᱞᱮᱝᱜᱩᱭᱮᱡᱽ ᱪᱮᱧᱡᱚᱜ ᱠᱟᱱᱟ᱾ ᱱᱚᱰᱮ ᱵᱟᱝᱞᱟ ᱠᱟᱱᱟ, ᱱᱤᱭᱟᱹ ᱵᱟᱝᱞᱟ ᱦᱮᱡ ᱮᱱᱟ, ᱦᱤᱱᱫᱤ ᱦᱮᱡ ᱮᱱᱟ, ᱱᱚᱜᱼᱚᱭ ᱥᱟᱱᱛᱟᱲᱤ ᱦᱤᱡᱩᱜ ᱠᱟᱱᱟ᱾ ᱱᱚᱝᱠᱟ ᱜᱮ ᱡᱟᱦᱟᱱᱟᱜ ᱜᱮᱵᱚ ᱚᱞ ᱫᱟᱲᱮᱭᱟᱜᱼᱟ᱾ ᱱᱚᱝᱠᱟ ᱟᱨᱦᱚᱸ ᱡᱩᱫᱤ ᱱᱚᱝᱠᱟ ᱤᱝᱞᱤᱥ ᱛᱟᱦᱮᱱ ᱠᱷᱟᱱ ᱟᱨ ᱱᱚᱰᱮ ᱚᱛᱟ ᱞᱮᱠᱷᱟᱱ ᱦᱚᱸ ᱧᱟᱢᱚᱜ ᱜᱮᱭᱟ᱾ ᱱᱚᱝᱠᱟ ᱱᱚᱰᱮ ᱠᱷᱚᱱ ᱵᱚ ᱥᱤᱞᱮᱠᱴ ᱫᱟᱲᱮᱭᱟᱜᱼᱟ ᱥᱟᱱᱛᱟᱲᱤ᱾ ᱱᱚᱝᱠᱟ ᱜᱮ ᱡᱟᱦᱟᱱᱟᱜ ᱜᱮᱵᱚ ᱚᱞ ᱫᱟᱲᱮᱭᱟᱜᱼᱟ᱾ ᱢᱟ ᱛᱚᱵᱮ ᱥᱟᱨᱦᱟᱣ᱾